ᱛᱮᱦᱮᱧ ᱫᱚᱵᱚᱱ ᱧᱮᱞᱟ ᱴᱟᱭᱤᱯ ᱚᱯᱷ ᱢᱚᱴᱚᱨ᱾ ᱢᱚᱴᱚᱨ ᱫᱚ ᱦᱩᱭᱩᱜ ᱠᱟᱱᱟ ᱢᱤᱫᱴᱮᱱ ᱢᱮᱥᱤᱱ ᱠᱟᱱᱟ᱾ ᱱᱤᱭᱟᱹ ᱢᱚᱴᱚᱨ ᱨᱮᱭᱟᱜ ᱵᱷᱟᱜᱽ ᱵᱚᱱ ᱧᱮᱞᱟ ᱡᱮ ᱱᱤᱭᱟᱹ ᱢᱚᱴᱚᱨ ᱫᱚ ᱯᱮ ᱟᱠᱟᱨ ᱛᱮ ᱵᱷᱟᱜᱽ ᱟᱠᱟᱱᱟ᱾ ᱯᱳᱭᱞᱳ ᱨᱮᱫᱚ ᱦᱩᱭᱩᱜ ᱠᱟᱱᱟ ᱰᱤᱥᱤ ᱢᱚᱴᱚᱨ, ᱮᱥᱤ ᱢᱚᱴᱚᱨ ᱟᱨ ᱥᱯᱮᱥᱟᱞ ᱢᱚᱴᱚᱨ᱾ ᱱᱤᱛᱚᱜ ᱫᱚ ᱵᱚᱱ ᱧᱮᱞᱟ ᱱᱚᱣᱟ ᱰᱤᱥᱤ ᱢᱚᱴᱚᱨ ᱨᱮᱭᱟᱜ ᱦᱚᱸ ᱯᱩᱱᱭᱟᱹ ᱵᱷᱟᱜᱽ ᱢᱮᱱᱟᱜ ᱟᱠᱟᱫᱟ᱾ ᱯᱳᱭᱞᱳ ᱨᱮ ᱵᱚᱱ ᱧᱮᱞᱟ ᱰᱤᱥᱤ ᱥᱟᱱᱴ ᱢᱚᱴᱚᱨ᱾ ᱰᱤᱥᱤ ᱢᱚᱴᱚᱨ ᱨᱮᱭᱟᱜ ᱦᱚᱸ ᱯᱩᱱᱭᱟᱹ ᱵᱷᱟᱜᱽ ᱢᱮᱱᱟᱜᱼᱟ᱾ ᱚᱱᱟ ᱠᱚ ᱵᱷᱤᱛᱤᱨ ᱨᱮ ᱱᱚᱣᱟ ᱰᱤᱥᱤ ᱥᱟᱱᱴ ᱢᱚᱴᱚᱨ ᱫᱚ ᱟᱹᱰᱤ ᱡᱟᱹᱥᱛᱤ ᱜᱮᱠᱚ ᱵᱮᱵᱚᱦᱟᱨᱟ, ᱪᱮᱫᱟᱜ ᱥᱮ ᱰᱤᱥᱤ ᱥᱟᱱᱴ ᱢᱚᱴᱚᱨ ᱫᱚ ᱢᱤᱫᱴᱟᱝ ᱠᱚᱱᱥᱴᱮᱱᱴ ᱥᱯᱤᱰ ᱢᱚᱴᱚᱨ ᱠᱟᱱᱟ᱾ ᱟᱨ ᱱᱤᱭᱟᱹ ᱫᱚ ᱚᱱᱟ ᱠᱚᱨᱮ ᱠᱚ ᱵᱮᱵᱚᱦᱟᱨᱟ ᱡᱟᱦᱟᱸ ᱨᱮ ᱠᱚᱱᱥᱴᱮᱱᱴ ᱥᱯᱤᱰ ᱫᱚᱨᱠᱟᱨᱟ, ᱡᱮᱢᱚᱱ ᱞᱮᱫ ᱢᱮᱥᱤᱱ, ᱯᱷᱮᱱ, ᱞᱩᱜᱽᱲᱤᱡ ᱵᱮᱱᱟᱣ ᱢᱮᱥᱤᱱ, ᱮᱢᱟᱱ ᱮᱢᱟᱱ ᱡᱟᱭᱜᱟ ᱠᱚᱨᱮ ᱱᱚᱣᱟ ᱢᱚᱴᱚᱨ ᱠᱚ ᱵᱮᱵᱚᱦᱟᱨᱟ᱾ ᱱᱤᱭᱟᱹ ᱯᱚᱨᱮ ᱵᱚᱱ ᱧᱮᱞᱟ ᱰᱤᱥᱤ ᱠᱚᱢᱯᱟᱣᱩᱱᱰ ᱢᱚᱴᱚᱨ᱾ ᱰᱤᱥᱤ ᱠᱚᱢᱯᱟᱣᱩᱱᱰ ᱢᱚᱴᱚᱨ ᱨᱮᱭᱟᱜ ᱠᱟᱹᱢᱤ ᱠᱚᱵᱚᱱ ᱧᱮᱞᱟ ᱡᱮ ᱱᱚᱣᱟ ᱰᱤᱥᱤ ᱠᱚᱢᱯᱟᱣᱩᱱᱰ ᱢᱚᱴᱚᱨ ᱫᱚ ᱥᱤᱨᱤᱡᱽ ᱢᱚᱴᱚᱨ ᱟᱨ ᱥᱟᱱᱴ ᱢᱚᱴᱚᱨ ᱢᱮᱥᱟ ᱠᱟᱛᱮ ᱱᱚᱣᱟ ᱠᱚᱢᱯᱟᱣᱩᱱᱰ ᱢᱚᱴᱚᱨ ᱫᱚ ᱵᱮᱱᱟᱣ ᱟᱠᱟᱱᱟ᱾ ᱟᱨ ᱱᱚᱣᱟ ᱵᱷᱤᱛᱤᱨ ᱨᱮᱭᱟᱜ ᱵᱟᱨᱭᱟ ᱵᱷᱟᱜᱽ ᱢᱮᱱᱟᱜ ᱟᱠᱟᱫᱟ᱾ ᱱᱚᱣᱟ ᱵᱷᱤᱛᱤᱨ ᱨᱮᱦᱚᱸ ᱵᱟᱨᱭᱟ ᱵᱷᱟᱜᱽ ᱢᱮᱱᱟᱜ ᱟᱠᱟᱫᱟ᱾ ᱚᱱᱟ ᱠᱚᱫᱚ ᱦᱩᱭᱩᱜ ᱠᱟᱱᱟ ᱠᱩᱢᱩᱞᱮᱴᱤᱵᱷ ᱠᱚᱢᱯᱟᱣᱩᱱᱰ ᱰᱤᱥᱤ ᱢᱚᱴᱚᱨ ᱟᱨ ᱢᱤᱫᱴᱮᱱ ᱫᱚ ᱦᱩᱭᱩᱜ ᱠᱟᱱᱟ ᱰᱤᱯᱷᱟᱨᱮᱱᱴᱤᱭᱟᱞ ᱠᱚᱢᱯᱟᱣᱩᱱᱰ ᱰᱤᱥᱤ ᱢᱚᱴᱚᱨ᱾ DC compound motor. DC compound motor ᱨᱮᱭᱟᱜ ᱵᱟᱨᱭᱟ ᱵᱷᱟᱜᱽ᱾ ᱱᱚᱣᱟ ᱠᱚᱢᱯᱟᱣᱩᱱᱰ ᱢᱚᱴᱚᱨ ᱫᱚ ᱟᱹᱰᱤ ᱠᱚᱢ ᱠᱚ ᱵᱮᱵᱚᱦᱟᱨᱟ᱾ ᱱᱚᱣᱟ ᱫᱚ ᱥᱟᱫᱷᱟᱨᱚᱱᱛᱚ ᱨᱳᱞᱤᱝ ᱟᱨ ᱥᱴᱨᱤᱯᱤᱝ ᱢᱮᱥᱤᱱ ᱵᱷᱤᱛᱤᱨ ᱨᱮᱠᱚ ᱵᱮᱵᱚᱦᱟᱨᱟ᱾ ᱱᱤᱭᱟᱹ ᱯᱚᱨ ᱵᱚᱱ ᱧᱮᱞᱟ DC series motor. DC series motor ᱫᱚ ᱢᱤᱫᱴᱟᱝ ᱦᱟᱭ ᱥᱴᱟᱨᱴᱤᱝ ᱴᱚᱨᱠ ᱢᱚᱴᱚᱨ ᱠᱟᱱᱟ᱾ ᱱᱚᱣᱟ ᱫᱚ ᱵᱤᱱᱟᱹ ᱞᱳᱰ ᱨᱮ ᱵᱮᱵᱚᱦᱟᱨ ᱵᱟᱝ ᱜᱟᱱᱚᱜᱼᱟ᱾ ᱟᱨ ᱱᱚᱣᱟ ᱠᱚᱫᱚ ᱵᱮᱥᱤ ᱵᱮᱵᱚᱦᱟᱨᱚᱜᱼᱟ ᱞᱤᱯᱷᱴ, ᱠᱨᱮᱱ, ᱴᱨᱮᱱ ᱮᱢᱟᱱ ᱮᱢᱟᱱ ᱠᱚᱨᱮ ᱱᱚᱣᱟ ᱢᱚᱴᱚᱨ ᱫᱚᱠᱚ ᱵᱮᱵᱚᱦᱟᱨᱟ, ᱡᱟᱦᱟᱸ ᱨᱮ ᱦᱮᱵᱤ ᱞᱳᱰ ᱛᱟᱦᱮᱱᱟ᱾ ᱱᱚᱣᱟ ᱯᱚᱨᱮ ᱵᱚᱱ ᱧᱮᱞᱟ DC permanent magnet motor. ᱱᱚᱣᱟ ᱢᱚᱴᱚᱨ ᱨᱮᱫᱚ ᱯᱷᱤᱞᱰ ᱣᱟᱭᱤᱱᱰᱤᱝ ᱵᱟᱝ ᱛᱟᱦᱮᱱᱟ᱾ ᱱᱚᱣᱟ ᱢᱚᱴᱚᱨ ᱨᱮᱫᱚ ᱯᱟᱨᱢᱟᱱᱮᱱᱴ ᱢᱮᱜᱱᱮᱴ ᱵᱮᱵᱚᱦᱟᱨᱚᱜᱼᱟ᱾ ᱚᱱᱟᱛᱮ ᱱᱚᱣᱟ ᱠᱚᱫᱚ ᱵᱮᱥᱤ ᱵᱮᱵᱚᱦᱟᱨᱚᱜᱼᱟ ᱦᱩᱰᱤᱧ ᱠᱷᱮᱞᱱᱟ ᱜᱟᱹᱰᱤ ᱠᱚᱨᱮ, ᱟᱨ ᱵᱟᱝᱠᱷᱟᱱ ᱠᱚᱢᱯᱤᱭᱩᱴᱟᱨ ᱰᱨᱟᱭᱤᱵᱷ ᱨᱮᱭᱟᱜ ᱯᱷᱮᱱ ᱵᱷᱤᱛᱤᱨ ᱨᱮ ᱱᱚᱣᱟ ᱯᱟᱨᱢᱟᱱᱮᱱᱴ ᱢᱮᱜᱱᱮᱴ ᱫᱚ ᱵᱮᱵᱚᱦᱟᱨᱚᱜᱼᱟ᱾ ᱱᱤᱛᱚᱜ ᱫᱚᱵᱚᱱ ᱧᱮᱞᱟ AC motor. AC motor ᱨᱮᱭᱟᱜ ᱵᱷᱟᱜᱽ, ᱤᱱᱰᱟᱠᱥᱮᱱ ᱢᱚᱴᱚᱨ ᱟᱨ ᱥᱤᱱᱠᱨᱳᱱᱟᱥ ᱢᱚᱴᱚᱨ, ᱱᱚᱣᱟ ᱠᱤᱱ ᱵᱟᱨᱭᱟ ᱵᱷᱟᱜᱽ ᱢᱮᱱᱟᱜ ᱟᱠᱟᱫᱟ᱾ ᱟᱨ ᱤᱱᱰᱟᱠᱥᱮᱱ ᱢᱚᱴᱚᱨ ᱵᱷᱤᱛᱤᱨ ᱨᱮᱦᱚᱸ ᱟᱨᱚ ᱵᱟᱨᱭᱟ ᱵᱷᱟᱜᱽ ᱢᱮᱱᱟᱜ ᱟᱠᱟᱫᱟ᱾ ᱯᱩᱨᱟᱹ ᱵᱚᱱ ᱧᱮᱞ ᱞᱮᱜᱮ Induction motor. ᱱᱚᱣᱟ ᱤᱱᱰᱟᱠᱥᱚᱱ ᱢᱚᱴᱚᱨ ᱫᱚ ᱥᱤᱝᱠᱨᱳᱱᱟᱥ ᱢᱚᱴᱚᱨ ᱦᱚᱸᱠᱚ ᱢᱮᱛᱟᱜᱼᱟ᱾ ᱱᱚᱣᱟ ᱢᱚᱴᱚᱨ ᱨᱮᱭᱟᱜ ᱦᱚᱸ ᱵᱟᱨᱭᱟ ᱵᱷᱟᱜᱽ ᱢᱮᱱᱟᱜ ᱟᱠᱟᱫᱟ, ᱥᱠᱚᱭᱟᱨ ᱜᱮᱡᱽ ᱤᱱᱰᱟᱠᱥᱚᱱ ᱢᱚᱴᱚᱨ ᱟᱨ spring ring induction motor. Induction motor ᱨᱮᱭᱟᱜ ᱦᱚᱸ ᱵᱟᱨᱭᱟ ᱵᱷᱟᱜᱽ ᱢᱮᱱᱟᱜ ᱟᱠᱟᱫᱟ, ᱥᱠᱚᱭᱟᱨ ᱜᱮᱡᱽ ᱤᱱᱰᱟᱠᱥᱚᱱ ᱢᱚᱴᱚᱨ ᱟᱨ slip ring induction motor. Square gauge ᱨᱮᱭᱟᱜ ᱤᱱᱰᱟᱠᱥᱚᱱ ᱢᱚᱴᱚᱨ ᱡᱩᱫᱤ ᱟᱵᱚ ᱵᱚᱱ ᱧᱮᱞᱟ, ᱱᱚᱣᱟ ᱢᱚᱴᱚᱨ ᱫᱚ ᱟᱹᱰᱤ ᱜᱮ ᱯᱚᱯᱩᱞᱟᱨ ᱜᱮᱭᱟ ᱤᱱᱰᱟᱥᱴᱨᱤ ᱯᱟᱨᱯᱟᱥ ᱞᱟᱹᱜᱤᱫ ᱫᱚ, ᱪᱮᱫᱟᱜ ᱥᱮ ᱥᱠᱚᱭᱟᱨ ᱜᱮᱡᱽ ᱤᱱᱰᱟᱠᱥᱚᱱ ᱢᱚᱴᱚᱨ ᱨᱮᱭᱟᱜ ᱢᱮᱱᱴᱮᱱᱮᱱᱥ ᱫᱚ ᱟᱹᱰᱤ ᱛᱮᱫ ᱜᱮ ᱠᱚᱢ ᱜᱮᱭᱟ᱾ ᱥᱮ ᱵᱟᱝᱜᱮ ᱞᱟᱹᱭ ᱜᱟᱱᱚᱜᱼᱟ᱾ ᱟᱨ ᱱᱚᱣᱟ ᱢᱚᱴᱚᱨ ᱫᱚ ᱥᱤᱝᱜᱮᱞ ᱯᱷᱮᱥ ᱟᱨ ᱛᱷᱨᱤ ᱯᱷᱮᱥ ᱵᱟᱱᱟᱨ ᱜᱮ ᱮᱵᱮᱞᱮᱵᱮᱞ ᱜᱮᱭᱟ ᱢᱟᱨᱠᱮᱴ ᱨᱮ᱾ ᱱᱚᱣᱟ ᱨᱮᱭᱟᱜ ᱵᱮᱵᱚᱦᱟᱨ ᱡᱩᱫᱤ ᱵᱚᱱ ᱧᱮᱞᱟ, ᱱᱚᱣᱟ ᱢᱚᱴᱚᱨ ᱫᱚ ᱵᱮᱥᱤ ᱵᱮᱵᱚᱦᱟᱨᱚᱜᱼᱟ ᱯᱷᱮᱱ, ᱣᱟᱴᱟᱨ ᱯᱟᱢᱯ, ᱮᱢᱟᱱ ᱮᱢᱟᱱ ᱠᱚᱨᱮ ᱵᱮᱥᱤ ᱵᱮᱵᱚᱦᱟᱨᱚᱜᱼᱟ᱾ ᱱᱚᱣᱟ ᱯᱚᱨᱮ ᱥᱯᱨᱤᱝ ᱨᱤᱝ ᱤᱱᱰᱟᱠᱥᱚᱱ ᱢᱚᱴᱚᱨ, ᱱᱚᱣᱟ ᱫᱚ ᱥᱟᱫᱷᱟᱨᱚᱱᱚᱛᱚ ᱱᱚᱣᱟ ᱢᱚᱴᱚᱨ ᱫᱚ ᱞᱤᱢᱤᱴ ᱡᱟᱭᱜᱟ ᱨᱮᱜᱮ ᱵᱮᱵᱚᱦᱟᱨᱚᱜᱼᱟ᱾ ᱱᱚᱣᱟ ᱢᱚᱴᱚᱨ ᱨᱮᱫᱚ ᱥᱯᱨᱤᱝ ᱨᱤᱝ ᱫᱚ ᱢᱚᱴᱚᱨ ᱪᱮᱛᱟᱱ ᱨᱮ ᱠᱟᱱᱴ ᱛᱟᱦᱮᱱᱟ᱾ ᱥᱯᱨᱤᱝ ᱨᱤᱝ ᱵᱮᱵᱚᱦᱟᱨ ᱠᱟᱛᱮ ᱟᱹᱰᱤ ᱥᱚᱦᱚᱡ ᱛᱮ ᱥᱯᱤᱰ ᱵᱷᱮᱨᱤ ᱫᱟᱲᱮ ᱜᱟᱱᱚᱜᱼᱟ᱾ ᱚᱱᱟ ᱞᱟᱹᱜᱤᱫ ᱛᱮ ᱱᱚᱣᱟ ᱢᱚᱴᱚᱨ ᱫᱚ ᱵᱮᱥᱤᱨ ᱵᱷᱟᱜᱽ ᱤᱱᱰᱟᱥᱴᱨᱤ ᱨᱮᱜᱮ ᱵᱮᱵᱚᱦᱟᱨ ᱦᱩᱭᱩᱜᱼᱟ, ᱡᱟᱦᱟᱸ ᱨᱮ ᱞᱳᱰ ᱫᱚ ᱮᱰᱡᱟᱥᱴ ᱥᱯᱤᱰ ᱨᱤᱠᱳᱭᱟᱨ ᱞᱟᱜᱟᱜᱼᱟ, ᱚᱱᱟᱛᱮ ᱚᱱᱟ ᱠᱚᱨᱮ ᱫᱚ ᱥᱯᱨᱤᱝ ᱨᱤᱝ ᱤᱱᱰᱟᱠᱥᱚᱱ ᱢᱚᱴᱚᱨ ᱠᱚ ᱵᱮᱵᱚᱦᱟᱨᱟ᱾ ᱱᱤᱛᱚᱜ ᱫᱚ ᱥᱤᱝᱠᱨᱳᱱᱟᱥ ᱢᱚᱴᱚᱨᱟᱜ ᱠᱟᱹᱢᱤ ᱦᱚᱨᱟ ᱵᱚᱱ ᱧᱮᱞᱟ᱾ ᱱᱚᱣᱟ ᱢᱚᱴᱚᱨ ᱫᱚ ᱠᱚᱱᱥᱴᱮᱱᱴ ᱥᱯᱤᱰ ᱞᱟᱹᱜᱤᱫ ᱡᱟᱹᱥᱛᱤ ᱠᱚ ᱵᱮᱵᱚᱦᱟᱨᱟ᱾ ᱡᱟᱦᱟᱸ ᱨᱮ ᱠᱚᱱᱥᱴᱮᱱᱴ ᱥᱯᱤᱰ ᱨᱤᱠᱳᱭᱟᱨ ᱦᱩᱭᱩᱜᱼᱟ, ᱚᱸᱰᱮ ᱠᱟᱹᱡ ᱪᱟᱞᱟᱝ ᱦᱚᱸ ᱥᱯᱤᱰ ᱟᱞᱚ ᱯᱟᱞᱴᱟᱜ ᱢᱟ ᱥᱮ ᱟᱞᱚ ᱪᱮᱧᱡᱚᱜ ᱢᱟ, ᱚᱱᱟ ᱡᱟᱭᱜᱟ ᱠᱚᱨᱮ ᱥᱤᱝᱠᱨᱳᱱᱟᱥ ᱢᱚᱴᱚᱨ ᱫᱚ ᱟᱹᱰᱤ ᱠᱚ ᱵᱮᱵᱚᱦᱟᱨᱚᱜᱼᱟ᱾ ᱱᱚᱣᱟ ᱨᱮᱱᱟᱜ ᱡᱩᱫᱤ ᱵᱮᱵᱚᱦᱟᱨ ᱡᱩᱫᱤ ᱵᱚᱱ ᱧᱮᱞᱟ, ᱵᱮᱥᱤ ᱯᱮᱯᱟᱨ ᱯᱨᱤᱱᱴᱤᱝ ᱢᱮᱥᱤᱱ ᱠᱚᱨᱮ ᱵᱟ ᱡᱮᱱᱟᱨᱮᱴᱤᱝ ᱥᱴᱮᱥᱚᱱ ᱨᱮ ᱯᱟᱣᱟᱨ ᱯᱷᱮᱠᱴᱟᱨ ᱤᱢᱯᱨᱩᱵᱷ ᱞᱟᱹᱜᱤᱫ ᱱᱚᱣᱟ ᱢᱚᱴᱚᱨ ᱠᱚ ᱵᱮᱵᱚᱦᱟᱨᱟ, ᱡᱟᱨ ᱯᱷᱚᱞᱮ ᱱᱚᱣᱟ ᱨᱮᱭᱟᱜ ᱥᱯᱤᱰ ᱟᱞᱚ ᱠᱚᱢ ᱵᱮᱥᱤᱜ ᱢᱟ᱾ ᱱᱤᱛᱚᱜ ᱫᱚᱵᱚᱱ ᱧᱮᱞᱟ ᱱᱚᱣᱟ ᱥᱯᱮᱥᱟᱞ ᱢᱚᱴᱚᱨ ᱨᱮᱭᱟᱜ ᱢᱚᱬᱮ ᱜᱚᱴᱟᱝ ᱵᱷᱟᱜᱽ ᱢᱮᱱᱟᱜᱼᱟ᱾ ᱚᱱᱟ ᱠᱚᱫᱚ ᱦᱩᱭᱩᱜ ᱠᱟᱱᱟ, ᱯᱳᱭᱞᱳ ᱨᱮᱜᱮ ᱤᱭᱩᱱᱤᱵᱷᱟᱨᱥᱟᱞ ᱢᱚᱴᱚᱨ᱾ ᱯᱳᱭᱞᱳ ᱨᱮᱵᱚᱱ ᱧᱮᱞᱟ ᱱᱚᱣᱟ ᱤᱭᱩᱱᱤᱵᱷᱟᱨᱥᱟᱞ ᱢᱚᱴᱚᱨ᱾ ᱱᱚᱣᱟ ᱢᱚᱴᱚᱨ ᱫᱚ AC and DC ᱵᱟᱱᱟᱨ ᱤᱞᱮᱠᱴᱨᱤᱠ ᱥᱟᱯᱞᱟᱭ ᱛᱮ ᱪᱟᱹᱞᱩᱜᱼᱟ᱾ ᱱᱚᱣᱟ ᱤᱭᱩᱱᱤᱵᱷᱟᱨᱥᱟᱞ ᱢᱚᱴᱚᱨ ᱨᱮᱭᱟᱜ ᱥᱴᱟᱨᱴᱤᱝ ᱴᱚᱨᱠ ᱫᱚ ᱟᱹᱰᱤ ᱛᱮᱫᱜᱮ ᱵᱷᱟᱹᱜᱤᱭᱟ, ᱵᱷᱟᱹᱜᱤ ᱛᱟᱦᱮᱱᱟ ᱟᱨ ᱦᱟᱭ ᱥᱯᱤᱰ ᱴᱷᱮᱱ ᱦᱚᱸ ᱟᱹᱰᱤ ᱢᱚᱡᱽ ᱪᱟᱹᱞᱩᱜᱼᱟ᱾ ᱱᱚᱣᱟ ᱫᱚ ᱵᱮᱥᱤᱨ ᱵᱷᱟᱜᱽ ᱠᱚ ᱵᱮᱵᱚᱦᱟᱨᱟ mixer machine, drill machine, table fan ᱨᱮᱭᱟᱜ ᱵᱷᱤᱛᱤᱨ ᱠᱚᱨᱮ ᱱᱚᱣᱟ ᱤᱭᱩᱱᱤᱵᱷᱟᱨᱥᱟᱞ ᱢᱚᱴᱚᱨ ᱫᱚ ᱵᱮᱵᱚᱦᱟᱨᱚᱜᱼᱟ᱾ ᱥᱴᱮᱯᱟᱨ ᱢᱚᱴᱚᱨ, ᱱᱚᱣᱟ ᱥᱴᱮᱯᱟᱨ ᱢᱚᱴᱚᱨ ᱫᱚ ᱥᱟᱫᱷᱟᱨᱚᱱᱛᱚ ᱨᱳᱵᱳᱴ ᱨᱮᱠᱚ ᱵᱮᱵᱚᱦᱟᱨᱟ, ᱡᱟᱦᱟᱸ ᱫᱚ ᱟᱯ ᱰᱟᱣᱩᱱ ᱥᱮ ᱥᱟᱭᱤᱰ ᱜᱟᱱᱚᱜᱼᱟ, ᱚᱱᱟ ᱠᱷᱟᱹᱛᱤᱨ ᱱᱤᱭᱟᱹ ᱥᱴᱮᱯᱟᱨ ᱢᱚᱴᱚᱨ ᱫᱚ ᱵᱮᱵᱚᱦᱟᱨᱟ᱾ ᱟᱨ ᱱᱤᱭᱟᱹ ᱥᱟᱨᱵᱷᱳ ᱢᱚᱴᱚᱨ ᱫᱚ ᱥᱤᱢᱤᱞᱟᱨᱞᱤ ᱥᱴᱮᱯᱟᱨ ᱢᱚᱴᱚᱨ ᱞᱮᱠᱟ ᱜᱮ ᱱᱚᱣᱟ ᱦᱚᱸ ᱨᱳᱵᱳᱴ ᱨᱮᱭᱟᱜ ᱵᱷᱤᱛᱤᱨ ᱨᱮᱠᱚ ᱵᱮᱵᱚᱦᱟᱨᱟ᱾ ᱱᱚᱣᱟ ᱫᱚ ᱟᱹᱰᱤ ᱜᱮ ᱮᱠᱩᱨᱮᱥᱤ ᱢᱩᱵᱷᱢᱮᱱᱴ ᱮ ᱮᱢᱚᱜᱼᱟ᱾ ᱚᱱᱟ ᱞᱟᱹᱜᱤᱫ ᱱᱚᱣᱟ ᱫᱚ ᱨᱳᱵᱳᱴ ᱵᱷᱤᱛᱤᱨ ᱨᱮᱠᱚ ᱵᱮᱵᱚᱦᱟᱨᱟ᱾ ᱵᱨᱟᱥᱞᱮᱥ DC motor, ᱱᱚᱣᱟ ᱢᱚᱴᱚᱨ ᱫᱚ ᱟᱹᱰᱤ ᱜᱮ ᱤᱢᱯᱚᱨᱴᱮᱱᱴ ᱜᱮᱭᱟ, ᱟᱹᱰᱤ ᱜᱮ ᱤᱢᱯᱚᱨᱴᱮᱱᱴ ᱜᱮᱭᱟ᱾ ᱪᱮᱫᱟᱜ ᱥᱮ ᱦᱤᱡᱩᱜ ᱠᱟᱱ ᱫᱤᱱ ᱠᱚᱨᱮ ᱱᱚᱣᱟ ᱢᱚᱴᱚᱨ ᱨᱮᱭᱟᱜ ᱵᱮᱵᱚᱦᱟᱨ ᱫᱤᱱᱠᱮ ᱫᱤᱱ ᱵᱟᱹᱲᱛᱤ ᱪᱟᱞᱟᱜ ᱠᱟᱱᱟ᱾ ᱱᱚᱣᱟ ᱵᱨᱟᱥᱞᱮᱥ DC motor ᱫᱚ ᱥᱟᱫᱷᱟᱨᱚᱱᱛᱚ DC motor ᱞᱮᱠᱟ ᱜᱮ ᱠᱟᱱᱟ, ᱵᱟᱴ ᱱᱚᱣᱟ ᱵᱷᱤᱛᱤᱨ ᱨᱮ ᱵᱨᱟᱥ ᱫᱚ ᱵᱟᱝ ᱛᱟᱦᱮᱱᱟ᱾ ᱚᱱᱟᱛᱮ ᱱᱚᱣᱟ ᱵᱨᱟᱥ DC motor ᱟᱹᱰᱤ ᱡᱟᱹᱥᱛᱤ ᱜᱮᱠᱚ ᱵᱮᱵᱚᱦᱟᱨᱟ᱾ ᱟᱨ ᱱᱚᱣᱟ ᱨᱮᱭᱟᱜ ᱣᱮᱴ ᱦᱚᱸ ᱠᱚᱢ ᱜᱮᱭᱟ᱾ ᱟᱨ ᱱᱚᱣᱟ ᱫᱚ ᱰᱨᱳᱱ ᱵᱷᱤᱛᱤᱨ ᱨᱮᱠᱚ ᱵᱮᱵᱚᱦᱟᱨᱚᱜᱼᱟ᱾ ᱟᱨ ᱥᱯᱤᱰ ᱦᱚᱸ ᱟᱹᱰᱤ ᱛᱮᱫ ᱜᱮ ᱵᱟᱹᱲᱛᱤ ᱜᱮᱭᱟ᱾ ᱱᱤᱭᱟᱹ ᱯᱚᱨ ᱵᱚᱱ ᱧᱮᱞᱟ ᱞᱟᱭᱱᱟᱨ ᱢᱚᱴᱚᱨ᱾ ᱱᱚᱣᱟ ᱫᱚ ᱞᱟᱭᱱᱟᱨ ᱤᱱᱰᱟᱠᱥᱚᱱ ᱢᱚᱴᱚᱨ ᱦᱚᱸᱠᱚ ᱢᱮᱛᱟᱜᱼᱟ᱾ ᱟᱨ ᱱᱚᱣᱟ ᱨᱮᱭᱟᱜ ᱵᱮᱥᱤ ᱵᱮᱵᱚᱦᱟᱨᱚᱜᱼᱟ ᱢᱮᱴᱨᱳ, ᱢᱚᱞ ᱠᱚᱨᱮ᱾ ᱱᱚᱣᱟ ᱫᱚ ᱵᱮᱵᱚᱦᱟᱨᱚᱜᱼᱟ ᱱᱚᱣᱟ ᱢᱚᱴᱚᱨ ᱫᱚ, ᱡᱟᱦᱟᱸ ᱫᱚ ᱚᱴᱳᱢᱮᱴᱤᱠ ᱰᱳᱨ ᱛᱟᱦᱮᱱᱟ, ᱡᱟᱦᱟᱸ ᱢᱮᱴᱨᱳ ᱨᱮ ᱥᱮ ᱢᱚᱞ ᱵᱷᱤᱛᱤᱨ ᱨᱮ, ᱥᱚᱯᱤᱝ ᱢᱚᱞ ᱵᱷᱤᱛᱤᱨ, ᱚᱱᱟ ᱠᱚᱨᱮ ᱱᱚᱣᱟ ᱚᱴᱳᱢᱮᱴᱤᱠ ᱰᱳᱨ ᱫᱚ ᱵᱮᱵᱚᱦᱟᱨ ᱛᱟᱦᱮᱱᱟ᱾